ᱩᱱᱠᱩ ᱯᱚᱨᱤᱵᱟᱨ ᱨᱮᱱ ᱢᱚᱴᱷᱮ ᱢᱤᱫᱴᱮᱱ ᱠᱚᱲᱟ ᱜᱤᱫᱽᱨᱟᱹ ᱜᱮᱭ ᱥᱟᱨᱮᱡ ᱮᱱᱟ, ᱡᱟᱦᱟᱸᱭ ᱫᱚ ᱩᱱᱤ 16 ᱵᱚᱪᱷᱚᱨ ᱨᱤᱱᱤᱡ ᱠᱟᱱᱟᱭ᱾ ᱟᱨ ᱩᱱᱤ ᱜᱤᱫᱽᱨᱟᱹ, ᱩᱱᱤ 16 ᱵᱚᱪᱷᱚᱨ ᱨᱤᱱᱤᱡ ᱩᱱᱤ ᱠᱚᱲᱟ ᱜᱤᱫᱽᱨᱟᱹ, ᱩᱱᱤ ᱱᱚᱣᱟ ᱠᱚ ᱜᱷᱚᱴᱚᱱᱟ ᱟᱡ ᱥᱟᱢᱟᱝ ᱨᱮ ᱜᱷᱟᱴᱟᱣ ᱠᱟᱱᱟ᱾ ᱟᱭᱟᱜ ᱢᱮᱫ ᱛᱮ ᱟᱡ ᱨᱮᱱ ᱜᱚᱜᱚ ᱵᱟᱵᱟ ᱟᱨ ᱵᱚᱭᱦᱟ ᱠᱚ ᱩᱱᱠᱩ ᱡᱚᱛᱚᱭ ᱧᱮᱞ ᱠᱮᱫ ᱠᱚᱣᱟ, ᱟᱡ ᱥᱟᱢᱟᱝ ᱨᱮ ᱯᱮᱴᱨᱳᱞ ᱠᱚ ᱫᱩᱞᱟᱜ ᱠᱚᱣᱟ ᱟᱨ ᱠᱚ ᱡᱮᱨᱮᱫ ᱜᱚᱡ ᱠᱮᱫ ᱠᱚᱣᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱠᱷᱚᱱ ᱢᱤᱫ ᱱᱟᱣᱟᱱᱟᱜ ᱠᱷᱚᱵᱚᱨ ᱤᱫᱤ ᱠᱟᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞᱤᱭᱟᱹ ᱠᱚ, ᱛᱮᱦᱮᱧ ᱫᱚ ᱦᱟᱸᱜ ᱟᱹᱰᱤ ᱫᱩᱠ ᱨᱮᱭᱟᱜ ᱜᱷᱚᱴᱚᱱᱟ ᱜᱮ ᱜᱷᱟᱴᱟᱣ ᱠᱟᱱᱟ᱾ ᱟᱫᱚ ᱚᱱᱟ ᱫᱩᱠ ᱨᱮᱭᱟᱜ ᱜᱷᱚᱴᱚᱱᱟ ᱨᱮᱭᱟᱜ ᱠᱷᱚᱵᱚᱨ ᱜᱮ ᱛᱮᱦᱮᱧ ᱟᱯᱮ ᱠᱚ ᱛᱟᱞᱟᱨᱮ ᱱᱚᱣᱟ ᱵᱷᱤᱰᱤᱭᱳ ᱞᱟᱹᱭᱛᱮᱧ ᱦᱮᱡ ᱟᱠᱟᱱᱟ᱾ ᱛᱚᱵᱮ ᱚᱱᱟ ᱫᱩᱠ ᱨᱮᱭᱟᱜ ᱜᱷᱚᱴᱚᱱᱟ ᱫᱚ ᱦᱟᱸᱜ ᱱᱚᱝᱠᱟ ᱞᱮᱠᱟ ᱠᱟᱱᱟ ᱡᱮ ᱱᱤᱛᱚᱜ ᱨᱮᱦᱚᱸ ᱱᱚᱣᱟ ᱟᱹᱫᱤᱵᱟᱹᱥᱤ ᱥᱚᱢᱟᱡᱽ ᱨᱮ ᱱᱚᱣᱟ ᱰᱟᱹᱱ ᱵᱤᱥᱚᱭ ᱟᱹᱰᱤ ᱟᱸᱴ ᱪᱚᱞᱚᱱᱛᱤ ᱠᱟᱱᱟ᱾ ᱟᱨ ᱱᱤᱛ ᱦᱚᱸ ᱱᱚᱣᱟ ᱟᱱᱫᱷ ᱵᱤᱥᱣᱟᱥ, ᱱᱚᱣᱟ ᱰᱟᱹᱱ ᱵᱤᱥᱚᱭ ᱨᱮᱭᱟᱜ ᱱᱚᱣᱟ ᱟᱱᱫᱷ ᱵᱤᱥᱣᱟᱥ ᱱᱤᱛ ᱦᱚᱸ ᱪᱟᱞᱟᱜ ᱠᱟᱱ ᱜᱮᱭᱟ, ᱱᱤᱛ ᱦᱚᱸ ᱵᱟᱝ ᱪᱟᱵᱟᱣ ᱠᱟᱱᱟ᱾ ᱟᱨ ᱱᱚᱣᱟ ᱰᱟᱹᱱ ᱵᱤᱥᱚᱭ ᱛᱮᱜᱮ ᱟᱹᱰᱤ ᱢᱟᱨᱟᱝ ᱢᱟᱨᱟᱝ ᱜᱷᱚᱴᱚᱱᱟ ᱦᱚᱸ ᱜᱷᱟᱴᱟᱜ ᱠᱟᱱᱟ᱾ ᱟᱨ ᱛᱮᱦᱮᱧ ᱩᱱᱟᱹᱜ ᱢᱟᱨᱟᱝ ᱜᱷᱚᱴᱚᱱᱟ ᱱᱚᱣᱟ ᱜᱷᱟᱴᱟᱣ ᱠᱟᱱᱟ ᱡᱮ ᱚᱱᱟ ᱠᱷᱚᱵᱚᱨ ᱜᱮ ᱟᱯᱮᱧ ᱞᱟᱹᱭ ᱯᱮ ᱞᱟᱹᱜᱤᱫ, ᱡᱮ ᱱᱚᱣᱟ ᱜᱷᱚᱴᱚᱱᱟ ᱟᱢᱮᱢ ᱟᱸᱡᱚᱢ ᱞᱮᱠᱷᱟᱱ ᱡᱮ ᱟᱢᱟᱜ ᱠᱚᱲᱟᱢ ᱚᱲᱮᱡᱚᱜ ᱞᱮᱠᱟᱢ ᱟᱹᱭᱠᱟᱹᱣᱟ᱾ ᱪᱮᱫᱟᱜ ᱵᱟᱢ ᱟᱹᱭᱠᱟᱹᱣᱟ? ᱪᱮᱫᱟᱜ ᱡᱮ ᱜᱷᱚᱴᱚᱱᱟ ᱜᱮ ᱩᱱ ᱢᱟᱨᱟᱝ ᱜᱷᱟᱴᱟᱣ ᱠᱟᱱᱟ ᱡᱮ ᱡᱟᱦᱟᱸ ᱜᱷᱚᱴᱚᱱᱟ ᱫᱚ ᱢᱤᱫᱴᱟᱝ ᱯᱚᱨᱤᱵᱟᱨ ᱨᱮ, ᱢᱮᱛᱟᱜ ᱢᱮ, ᱡᱚᱛᱚ ᱯᱚᱨᱤᱵᱟᱨ ᱥᱩᱫᱷᱟᱹᱨ ᱮᱱ, ᱩᱱᱠᱩ ᱚᱱᱟ ᱰᱟᱹᱱ ᱵᱤᱥᱚᱭ ᱛᱮ ᱥᱟᱵ ᱠᱮᱫ ᱠᱚᱣᱟ ᱠᱚ ᱟᱨ ᱵᱤᱪᱟᱹᱨ ᱠᱟᱛᱮ ᱟᱛᱳ ᱨᱮᱱ ᱦᱚᱲ ᱚᱸᱰᱮ ᱩᱱᱠᱩ ᱚᱲᱟᱜ ᱠᱷᱚᱡ ᱚᱨ ᱛᱩᱫ ᱠᱟᱛᱮ ᱠᱚ ᱱᱚᱝᱠᱟ ᱫᱟᱞ ᱠᱚ ᱫᱟᱞ ᱠᱮᱫ ᱠᱚᱣᱟ, ᱛᱚᱞ ᱠᱟᱛᱮ ᱫᱟᱞ᱾ ᱚᱱᱟ ᱛᱚᱞ ᱠᱟᱛᱮ ᱫᱟᱞ ᱵᱟᱫ ᱨᱮ ᱤᱱᱟᱹ ᱛᱟᱭᱚᱢ ᱩᱱᱠᱩ ᱯᱮᱴᱨᱳᱞ ᱠᱚ ᱫᱩᱞᱟᱜ ᱠᱚᱣᱟ ᱟᱨ ᱯᱮᱴᱨᱳᱞ ᱫᱩᱞ ᱠᱟᱛᱮ ᱩᱱᱠᱩ ᱡᱤᱣᱮᱫ ᱛᱮᱠᱚ ᱡᱮᱨᱮᱫ ᱠᱮᱫ ᱠᱚᱣᱟ᱾ ᱪᱮᱫ ᱞᱮᱠᱟᱢ ᱵᱩᱡᱷᱟᱹᱣᱟ ᱱᱚᱝᱠᱟᱱᱟᱜ ᱜᱷᱚᱴᱚᱱᱟ ᱛᱮᱦᱮᱧ ᱟᱹᱫᱤᱵᱟᱹᱥᱤ ᱥᱚᱢᱟᱡᱽ ᱪᱮᱛᱟᱱ ᱨᱮ ᱦᱩᱭᱩᱜ ᱠᱟᱱᱟ? ᱩᱱᱠᱩ ᱯᱚᱨᱤᱵᱟᱨ ᱨᱮᱱ ᱢᱚᱴᱷᱮ ᱢᱤᱫᱴᱮᱱ ᱠᱚᱲᱟ ᱜᱤᱫᱽᱨᱟᱹ ᱜᱮᱭ ᱥᱟᱨᱮᱡ ᱮᱱᱟ, ᱡᱟᱦᱟᱸᱭ ᱫᱚ ᱩᱱᱤ 16 ᱵᱚᱪᱷᱚᱨ ᱨᱤᱱᱤᱡ ᱠᱟᱱᱟᱭ᱾ ᱟᱨ ᱩᱱᱤ ᱜᱤᱫᱽᱨᱟᱹ, ᱩᱱᱤ 16 ᱵᱚᱪᱷᱚᱨ ᱨᱤᱱᱤᱡ ᱩᱱᱤ ᱠᱚᱲᱟ ᱜᱤᱫᱽᱨᱟᱹ, ᱩᱱᱤ ᱱᱚᱣᱟ ᱠᱚ ᱜᱷᱚᱴᱚᱱᱟ ᱟᱡ ᱥᱟᱢᱟᱝ ᱨᱮ ᱜᱷᱟᱴᱟᱣ ᱠᱟᱱᱟ᱾ ᱟᱭᱟᱜ ᱢᱮᱫ ᱛᱮ ᱟᱡ ᱨᱮᱱ ᱜᱚᱜᱚ ᱵᱟᱵᱟ ᱟᱨ ᱵᱚᱭᱦᱟ ᱠᱚ ᱩᱱᱠᱩ ᱡᱚᱛᱚᱭ ᱧᱮᱞ ᱠᱮᱫ ᱠᱚᱣᱟ, ᱟᱡ ᱥᱟᱢᱟᱝ ᱨᱮ ᱯᱮᱴᱨᱳᱞ ᱠᱚ ᱫᱩᱞᱟᱜ ᱠᱚᱣᱟ ᱟᱨ ᱠᱚ ᱡᱮᱨᱮᱫ ᱜᱚᱡ ᱠᱮᱫ ᱠᱚᱣᱟ᱾ ᱱᱚᱝᱠᱟᱱᱟᱜ ᱜᱷᱚᱴᱚᱱᱟ ᱜᱷᱟᱴᱟᱣ ᱠᱟᱱᱟ᱾ ᱟᱫᱚ ᱟᱵᱚ ᱵᱚᱱ ᱵᱩᱡᱷᱟᱹᱣᱟ ᱡᱮ ᱱᱚᱣᱟ ᱩᱱᱤ ᱜᱤᱫᱽᱨᱟᱹ ᱪᱮᱛᱟᱱ ᱨᱮ, ᱩᱱᱤ ᱜᱤᱫᱽᱨᱟᱹᱣᱟᱜ ᱢᱚᱱᱮ ᱨᱮ ᱪᱮᱫ ᱞᱮᱠᱟᱭ ᱵᱩᱡᱷᱟᱹᱣ ᱠᱮᱫᱟ, ᱪᱮᱫᱟᱜ ᱵᱟᱝ ᱠᱚᱲᱟᱢ ᱚᱲᱮᱡᱚᱜ ᱛᱟᱢᱟ? ᱱᱚᱝᱠᱟᱱᱟᱜ ᱜᱷᱚᱴᱱᱟ ᱱᱤᱛ ᱨᱮᱦᱚᱸ ᱦᱩᱭᱩᱜ ᱠᱟᱱ ᱜᱮᱭᱟ᱾ ᱛᱚᱵᱮ ᱠᱷᱟᱱ ᱤᱧ ᱱᱚᱣᱟ ᱜᱷᱚᱴᱱᱟ ᱚᱠᱟᱧ ᱞᱟᱹᱭᱮᱫ ᱠᱟᱱ, ᱱᱚᱣᱟ ᱜᱷᱚᱴᱱᱟ ᱫᱚ ᱠᱟᱱᱟ ᱱᱚᱜᱼᱚᱭ ᱱᱚᱰᱮ ᱥᱠᱨᱤᱱ ᱨᱮᱯᱮ ᱧᱮᱞᱮᱫ ᱠᱟᱱ ᱱᱚᱜᱼᱚᱭ ᱯᱮᱯᱟᱨ ᱠᱟᱴᱤᱝ᱾ ᱱᱚᱣᱟ ᱢᱟᱫᱽᱫᱷᱚᱢ ᱛᱮᱜᱮ ᱛᱮᱦᱮᱧ ᱟᱯᱮ ᱱᱚᱣᱟ ᱜᱷᱚᱴᱱᱟ, ᱱᱚᱣᱟ ᱠᱷᱚᱵᱚᱨ ᱵᱟᱰᱟᱭᱮᱱᱟ ᱟᱨ ᱱᱚᱣᱟ ᱠᱷᱚᱵᱚᱨ ᱛᱮᱦᱮᱧ ᱟᱯᱮ ᱠᱚ ᱛᱟᱞᱟᱨᱮᱧ ᱞᱟᱹᱭᱮᱫ ᱠᱟᱱᱟ᱾ ᱟᱫᱚ ᱱᱚᱣᱟ ᱜᱷᱚᱴᱱᱟ ᱡᱚ ᱜᱷᱟᱴᱟᱣ ᱟᱠᱟᱱ, ᱱᱚᱣᱟ ᱵᱟᱨᱮᱛᱮ ᱚᱠᱚᱭ ᱥᱟᱢᱱᱮ ᱨᱮ ᱜᱷᱚᱴᱱᱟ ᱜᱷᱟᱴᱟᱣᱮᱱ, ᱚᱠᱚᱭ ᱫᱚ ᱟᱡ ᱨᱮᱱ ᱜᱚ-ᱵᱟᱵᱟ, ᱵᱚᱭᱦᱟ ᱠᱚ, ᱱᱩᱠᱩ ᱟᱡ ᱥᱟᱢᱟᱝ ᱨᱮ ᱡᱤᱣᱮᱫ ᱛᱮᱠᱚ ᱡᱮᱨᱮᱫ ᱠᱮᱫ ᱠᱚ, ᱟᱡ ᱢᱮᱫ ᱛᱮ ᱧᱮᱞ ᱠᱮᱫ, ᱚᱠᱟ ᱫᱚ ᱚᱱᱟ ᱜᱷᱚᱴᱱᱟ ᱨᱮᱱ ᱩᱱᱤ ᱪᱚᱥᱢᱚᱫᱤᱫ ᱜᱟᱣᱟ ᱦᱚᱸ ᱠᱟᱱᱟᱭ᱾ ᱟᱫᱚ ᱩᱱᱤ ᱟᱡᱟᱜ ᱢᱚᱪᱟ ᱛᱮᱜᱮ ᱪᱮᱫ ᱠᱚ ᱠᱟᱛᱷᱟ ᱪᱮᱫ ᱞᱮᱠᱟᱭ ᱞᱟᱹᱭ ᱟᱠᱟᱫᱼᱟ, ᱚᱱᱟ ᱡᱚᱛᱚ ᱠᱷᱚᱡ ᱞᱟᱦᱟᱨᱮ ᱟᱯᱮ ᱟᱸᱡᱚᱢ ᱞᱮᱯᱮ, ᱟᱨ ᱤᱱᱟᱹ ᱵᱟᱫ ᱟᱨᱦᱚᱸ ᱱᱚᱣᱟ ᱵᱟᱨᱮᱛᱮ ᱵᱤᱥᱛᱟᱨ ᱛᱮᱵᱚᱱ ᱜᱟᱞᱢᱟᱨᱟᱣᱟ᱾ दादी, पापा, मम्मी, भैया, भाभी को। अच्छा, मारा। उसके बाद क्या किया? कहाँ ले गया उसको मारते मारते? मारते मारते यहाँ तक लाया। अच्छा, उसके बाद क्या किया? जलाने के लिए। अच्छा, पूरी बात पता, उसके बाद क्या किया? उसके बाद जलाया। जला दिया? हाँ। तो अच्छा, गांव का जो आदमी सब रोका नहीं, बोला काहे जला रहे हो उसको, ये वो कुछ बोला नहीं सब कोई? नहीं बोला। काहे, गांव वाला भी, गांव वाला ही सब करवा रहा है क्या? अच्छा, उसको जलाने के बाद फिर कहाँ? यहाँ तो कुछ देखते नहीं है, कुछ है नहीं, क्या किया? फेंक दिया होगा। फेंक दिया? हाँ। तुमको छोड़ दिया? हाँ। क्या करके छोड़ दिया? हमको नहीं छोड़ा, हम अपने से बचे। बचे? हाँ। अच्छा, भाग के फिर कहाँ गए तुम? चाची के पास। तो उसको सब बात बताया? हाँ। सदस्यों को जिंदा जला दिया गया है या मृत्यु करने के बाद जलाया गया है, इस संदर्भ में अनुसंधान जारी है। परिवार का एक 16 वर्ष का लड़का है, जिसका नाम सोनू कुमार है, जो घटना के समय अपने ननिहाल चला गया था। उन्हीं के द्वारा ये सूचना दी गई थी। लड़के के द्वारा इस घटना में पूरे गांव की संलिप्तता बताई गई। उनके द्वारा चार मुख्य या चार प्रमुख इसमें अभियुक्त बनाया गया है, जिसमें से दो अभियुक्त को गिरफ्तार कर लिया गया है। घटनास्थल के निरीक्षण करने के लिए एसपी महोदया खुद आ गई थी, एसडीपीओ साहब थे और एसएचओ के द्वारा भी यहाँ पे आया गया। स्पेशल अभी तक कितने अभी स्पेशल टीम का गठन कर दिया गया, शेष अभियुक्तों के विरुद्ध छापामारी जारी है। प्रथम दृष्टया गांव में झाड़ फूंक के विवाद को लेकर उरांव जाति के लोगों के द्वारा इस घटना को कारित करने की संभावना जताई गई। और डायन कह के मारा गया। हाँ, मे बी ऐसी संभावना है कि बाबूलाल उरांव का परिवार जो है झाड़ फूंक करते थे और शायद रामदेव उरांव के परिवार के एक बच्चे की शायद 3 दिन पहले मृत्यु हो गई थी और उनके दूसरे बच्चे की भी तबीयत खराब हो गई थी। इस संदर्भ में लगता है कि इसी कारण से इस घटना को कारित किया गया है। इसमें गिरफ्तारी भी हुई है। इसमें गिरफ्तारी भी इसमें पूरे गांव की संलिप्तता दिख रही है। अभी तक दो अभियुक्त की गिरफ्तारी हो गई है। अच्छा, डेड बॉडी कितने मिले हैं? डेड बॉडी अभी तक जो सूचना है, इसमें तीन डेड बॉडी प्राप्त हो गई है। क्या स्थिति है? अभी देखने के बाद अनुसंधान जारी है, आगे पता चलेगा। ᱛᱚᱵᱮ ᱠᱷᱟᱱ ᱫᱤᱥᱚᱢ ᱨᱮᱱ ᱧᱮᱧᱮᱞᱤᱭᱟᱹ ᱠᱚ, ᱛᱚᱵᱮ ᱱᱚᱣᱟ ᱜᱷᱚᱴᱚᱱᱟ ᱵᱟᱨᱮᱛᱮ ᱟᱯᱮ ᱯᱮ ᱟᱸᱡᱚᱢ ᱠᱮᱫᱟ᱾ ᱵᱮᱭᱟᱱ ᱟᱸᱡᱚᱢ ᱠᱟᱛᱮ ᱛᱤᱱᱟᱹᱜ ᱫᱟᱭᱟ, ᱟᱹᱰᱤ ᱫᱟᱭᱟ ᱜᱮ ᱵᱩᱡᱷᱟᱹᱣ ᱮᱱᱟ᱾ ᱩᱱᱟᱹᱜ ᱫᱟᱭᱟ ᱟᱹᱭᱠᱟᱹᱜ ᱠᱟᱱᱟ, ᱪᱮᱫᱟᱜ ᱵᱟᱝ ᱠᱚᱲᱟᱢ ᱦᱚᱸ ᱚᱲᱮᱡᱚᱜ ᱛᱟᱢᱟ᱾ ᱟᱫᱚ ᱱᱚᱣᱟ ᱜᱷᱚᱴᱚᱱᱟ ᱨᱮᱭᱟᱜ ᱵᱤᱥᱮᱥ ᱵᱚᱱ ᱪᱟᱨᱪᱟᱭᱟ ᱡᱮ ᱱᱚᱣᱟ ᱜᱷᱚᱴᱚᱱᱟ ᱫᱚ ᱡᱟᱦᱟᱸ ᱜᱷᱟᱴᱟᱣ ᱟᱠᱟᱱ, ᱱᱚᱣᱟ ᱫᱚ ᱵᱤᱦᱟᱨ ᱯᱩᱨᱱᱤᱭᱟ ᱨᱮᱭᱟᱜ ᱨᱟᱡᱽᱜᱚᱸᱡᱽ ᱯᱚᱧᱪᱟᱭᱮᱛ ᱨᱮᱭᱟᱜ ᱴᱮᱴᱜᱟᱢᱟ ᱟᱛᱳ ᱨᱮᱭᱟᱜ ᱜᱷᱚᱴᱚᱱᱟ ᱠᱟᱱᱟ᱾ ᱟᱨ ᱱᱚᱣᱟ ᱜᱷᱚᱴᱚᱱᱟ ᱫᱚ, ᱱᱚᱣᱟ ᱜᱷᱟᱴᱟᱣ ᱟᱠᱟᱱ, ᱱᱚᱣᱟ ᱫᱚ ᱩᱨᱟᱹᱣ ᱥᱚᱢᱟᱡᱽ ᱨᱮ ᱱᱚᱣᱟ ᱜᱷᱚᱴᱚᱱᱟ ᱫᱚ ᱜᱷᱟᱴᱟᱣ ᱟᱠᱟᱱᱟ᱾ ᱟᱫᱚ ᱡᱟᱦᱟᱸᱭ ᱪᱮᱛᱟᱱ ᱨᱮ ᱱᱚᱣᱟ ᱜᱷᱚᱴᱚᱱᱟ ᱜᱷᱟᱴᱟᱣ ᱟᱠᱟᱱ, ᱡᱟᱦᱟᱸᱭ ᱠᱚ ᱜᱚᱡ ᱟᱠᱟᱫ ᱠᱚ, ᱚᱠᱚᱭ ᱫᱚ ᱵᱟᱹᱵᱩᱞᱟᱞ ᱩᱨᱟᱹᱣ, ᱱᱩᱭᱟᱜ ᱩᱢᱮᱨ ᱫᱚ 50 ᱵᱚᱪᱷᱚᱨ, ᱟᱨ ᱱᱩᱭ ᱨᱮᱱ ᱜᱚᱜᱚ ᱦᱚᱲ ᱥᱤᱛᱟ ᱫᱮᱵᱤ, ᱱᱩᱭᱟᱜ ᱫᱚ 48 ᱵᱚᱪᱷᱚᱨ ᱠᱟᱱ ᱛᱟᱭᱟ᱾ ᱟᱨ ᱱᱩᱭ ᱨᱮᱱ ᱵᱟᱹᱵᱩᱞᱟᱞ ᱨᱮᱱ ᱟᱡ ᱜᱚᱜᱚ, ᱚᱠᱚᱭ ᱫᱚ ᱠᱟᱛᱳ ᱫᱮᱵᱤ, ᱱᱩᱭᱟᱜ ᱫᱚ 65 ᱵᱚᱪᱷᱚᱨ ᱠᱟᱱ ᱛᱟᱭᱟ᱾ ᱟᱨ ᱵᱟᱹᱵᱩᱞᱟᱞ ᱩᱨᱟᱹᱣ ᱨᱮᱱ ᱢᱟᱨᱟᱝᱤᱡ ᱠᱚᱲᱟ ᱢᱟᱡᱤᱨ ᱩᱨᱟᱹᱣ, ᱱᱩᱭᱟᱜ ᱫᱚ 25 ᱵᱚᱪᱷᱚᱨ᱾ ᱟᱨ ᱢᱟᱡᱤᱨ ᱩᱨᱟᱹᱣ ᱨᱮᱱ ᱵᱟᱹᱦᱩ, ᱚᱠᱚᱭ ᱫᱚ ᱨᱟᱱᱤ ᱫᱮᱵᱤ, ᱱᱩᱭᱟᱜ ᱫᱚ 23 ᱵᱚᱪᱷᱚᱨ᱾ ᱛᱚᱵᱮ ᱱᱩᱠᱩ ᱠᱚ ᱱᱚᱣᱟ ᱨᱮᱫᱚ ᱠᱚ ᱯᱮᱴᱨᱳᱞ ᱫᱩᱞ ᱠᱟᱛᱮ ᱠᱚ ᱡᱮᱨᱮᱫ ᱜᱚᱡ ᱠᱮᱫ ᱠᱚᱣᱟ᱾ ᱟᱨ ᱚᱠᱚᱭ ᱫᱚ ᱢᱟᱡᱤᱨ ᱩᱨᱟᱹᱣ ᱨᱮᱱ ᱵᱚᱠᱚᱛ ᱛᱮ, ᱚᱠᱚᱭ ᱫᱚ ᱥᱳᱱᱩ ᱩᱨᱟᱹᱣ, ᱱᱩᱭ ᱫᱚᱭ ᱵᱟᱧᱪᱟᱣ ᱮᱱᱟ᱾ ᱟᱨ ᱱᱩᱭ ᱜᱮ ᱚᱱᱟ ᱜᱷᱚᱴᱱᱟ ᱡᱚᱛᱚ ᱟᱭᱟᱜ ᱥᱟᱢᱟᱝ ᱨᱮᱭ ᱧᱮᱞ ᱠᱮᱫᱟ ᱟᱨ ᱩᱱᱤᱭᱟᱜ ᱵᱮᱭᱟᱱ ᱟᱯᱮ ᱯᱮ ᱟᱸᱡᱚᱢ ᱪᱩᱠᱟᱹᱣ ᱠᱮᱫᱟ᱾ ᱛᱚᱵᱮ ᱠᱷᱟᱱ ᱱᱚᱣᱟ ᱜᱷᱚᱴᱱᱟ ᱪᱮᱫ ᱞᱮᱠᱟᱛᱮ ᱜᱷᱟᱴᱟᱣᱱᱟ, ᱚᱱᱟ ᱟᱵᱚ ᱵᱚᱱ ᱜᱟᱞᱢᱟᱨᱟᱣᱟ᱾ ᱛᱚᱵᱮ ᱠᱷᱟᱱ ᱱᱚᱣᱟ ᱠᱷᱚᱱ ᱵᱟᱨ ᱯᱮ ᱫᱤᱱ ᱞᱟᱦᱟᱨᱮ ᱢᱤᱫᱴᱮᱱ ᱩᱨᱟᱹᱣ ᱯᱚᱨᱤᱵᱟᱨ ᱨᱮᱱ ᱜᱮ ᱢᱤᱫᱴᱮᱱ ᱜᱤᱫᱽᱨᱟᱹᱭ ᱨᱩᱣᱟᱹᱜ ᱠᱟᱱ ᱛᱟᱦᱮᱱᱟ᱾ ᱟᱨ ᱩᱱᱤ ᱜᱤᱫᱽᱨᱟᱹᱭ ᱨᱩᱣᱟᱹᱜ ᱠᱟᱱ ᱠᱷᱟᱱ ᱩᱱᱠᱩ ᱫᱚ ᱩᱱᱤ ᱜᱤᱫᱽᱨᱟᱹ ᱠᱚ ᱡᱷᱟᱲ ᱯᱷᱩᱸᱠ ᱞᱟᱹᱜᱤᱫ ᱠᱚ ᱟᱹᱜᱩ ᱠᱮᱫᱮᱭᱟ ᱟᱨ ᱩᱱᱠᱩ ᱠᱚ ᱡᱷᱟᱲ ᱯᱷᱩᱸᱠ ᱦᱚᱪᱚ ᱠᱮᱫᱮᱭᱟ᱾ ᱟᱨ ᱡᱷᱟᱲ ᱯᱷᱩᱸᱠ ᱠᱟᱛᱮ ᱩᱱᱤ ᱜᱤᱫᱽᱨᱟᱹ ᱫᱚ ᱵᱟᱨ ᱯᱮ ᱫᱤᱱ ᱵᱟᱫᱮ ᱩᱱᱤ ᱫᱚᱭ ᱵᱚᱸᱜᱟ ᱛᱟᱞᱟᱭᱮᱱᱟᱭ ᱥᱮ ᱜᱚᱡ ᱮᱱᱟ᱾ ᱛᱚᱵᱮ ᱱᱚᱣᱟ ᱠᱚ ᱵᱟᱠᱷᱨᱟ ᱛᱮᱜᱮ ᱚᱱᱟ ᱟᱛᱳ ᱨᱮᱱ ᱚᱠᱟ ᱫᱚ ᱩᱨᱟᱹᱣ ᱥᱚᱢᱟᱡᱽ, ᱩᱱᱠᱩ ᱠᱚ ᱫᱩᱲᱩᱵ ᱮᱱᱟ᱾ ᱟᱨ ᱫᱩᱲᱩᱵ ᱠᱟᱛᱮ ᱯᱩᱨᱟᱹ ᱯᱚᱧᱪᱟᱭᱮᱛ ᱚᱸᱰᱮ ᱠᱚ ᱫᱩᱲᱩᱵ ᱮᱱᱟ ᱟᱨ ᱠᱚ ᱜᱟᱞᱢᱟᱨᱟᱣ ᱠᱮᱫᱟ᱾ ᱚᱱᱟ ᱯᱚᱧᱪᱟᱭᱮᱛ ᱨᱮ 250 ᱠᱷᱚᱱ ᱠᱟᱨᱤᱵ ᱠᱟᱨᱤᱵ 300 ᱦᱟᱹᱵᱤᱡ ᱨᱮᱱ ᱦᱚᱲ ᱠᱚ ᱡᱟᱢᱟ ᱞᱮᱱᱟ᱾ ᱟᱨ ᱩᱱᱠᱩ ᱚᱸᱰᱮ ᱡᱟᱨᱣᱟ ᱠᱟᱛᱮ ᱩᱱᱠᱩ ᱠᱚ ᱥᱟᱞᱦᱟ ᱜᱚᱴᱟ ᱠᱮᱫᱟ᱾ ᱟᱨ ᱥᱟᱞᱦᱟ ᱜᱚᱴᱟ ᱠᱟᱛᱮ ᱚᱱᱟᱨᱮ ᱩᱱᱠᱩ ᱚᱱᱟ ᱯᱚᱨᱤᱵᱟᱨ ᱨᱮᱱ, ᱚᱠᱚᱭ ᱫᱚ ᱵᱟᱹᱵᱩᱞᱟᱞ ᱩᱨᱟᱹᱣᱟᱜ ᱯᱚᱨᱤᱵᱟᱨ ᱨᱮᱱ ᱩᱱᱠᱩ ᱰᱟᱹᱱ ᱠᱚ ᱠᱟᱨᱟᱨ ᱠᱮᱫ ᱠᱚᱣᱟ᱾ ᱟᱨ ᱚᱱᱟ ᱩᱱᱠᱩ ᱠᱚ ᱵᱩᱡᱷᱟᱹᱣ ᱠᱮᱫᱟ ᱡᱮ ᱱᱩᱠᱩ ᱪᱟᱞᱛᱮ ᱛᱮᱜᱮ ᱱᱩᱭ ᱜᱤᱫᱽᱨᱟᱹ ᱫᱚᱭ ᱜᱚᱡ ᱟᱠᱟᱱᱟ᱾ ᱛᱚᱵᱮ ᱩᱱᱠᱩ ᱫᱚ ᱩᱱᱠᱩ ᱚᱲᱟᱜ ᱠᱷᱚᱡ ᱠᱚ ᱚᱨ ᱛᱩᱫ ᱠᱮᱫ ᱠᱚᱣᱟ᱾ ᱟᱨ ᱚᱨ ᱛᱩᱫ ᱠᱟᱛᱮ ᱚᱸᱰᱮ ᱯᱚᱧᱪᱟᱭᱮᱛ ᱨᱮᱠᱚ ᱟᱹᱜᱩ ᱠᱮᱫ ᱠᱚᱣᱟ᱾ ᱟᱨ ᱱᱚᱝᱠᱟ ᱫᱟᱞ ᱠᱚ ᱫᱟᱞ ᱠᱮᱫ ᱠᱚᱣᱟ, ᱱᱚᱝᱠᱟ ᱫᱟᱞ ᱠᱚ ᱫᱟᱞ ᱠᱮᱫ ᱠᱚᱣᱟ, ᱫᱟᱞ ᱫᱟᱞ ᱛᱮ ᱩᱱᱠᱩ ᱠᱚ ᱠᱟᱹᱨᱤᱜᱷᱟᱢ ᱠᱮᱫ ᱠᱚᱣᱟ᱾ ᱟᱨ ᱛᱚᱞ ᱠᱟᱛᱮ ᱩᱱᱠᱩ ᱯᱮᱴᱨᱳᱞ ᱠᱚ ᱫᱩᱞᱟᱜ ᱠᱚᱣᱟ᱾ ᱟᱨ ᱯᱮᱴᱨᱳᱞ ᱠᱚ ᱫᱩᱞᱟᱜ ᱠᱚᱣᱟ᱾ ᱟᱨ ᱯᱮᱴᱨᱳᱞ ᱫᱩᱞ ᱠᱟᱛᱮ ᱩᱱᱠᱩ ᱫᱚ ᱥᱤᱫᱷᱟᱹ ᱠᱚ ᱡᱮᱨᱮᱫᱟᱜ ᱠᱚᱣᱟ᱾ ᱟᱨ ᱱᱚᱝᱠᱟ ᱛᱮ ᱩᱱᱠᱩ ᱠᱚ ᱜᱚᱡ ᱠᱮᱫ ᱠᱚᱣᱟ, ᱠᱚ ᱞᱚ ᱜᱚᱡ ᱮᱱᱟ᱾ ᱟᱨ ᱩᱱᱠᱩ ᱠᱚ ᱞᱚ ᱜᱚᱡ ᱮᱱ ᱠᱷᱟᱱ, ᱞᱚ ᱜᱚᱡ ᱠᱟᱛᱮ ᱩᱱᱠᱩ ᱢᱤᱫᱴᱮᱱ ᱴᱨᱟᱠᱴᱚᱨ ᱨᱮᱠᱚ ᱞᱟᱫᱮ ᱠᱮᱫ ᱠᱚᱣᱟ᱾ ᱟᱨ ᱴᱨᱟᱠᱴᱚᱨ ᱨᱮ ᱞᱟᱫᱮ ᱠᱟᱛᱮ ᱩᱱᱠᱩ ᱠᱟᱨᱤᱵ ᱠᱟᱨᱤᱵ ᱚᱸᱰᱮ ᱠᱷᱚᱱ 1 ᱠᱤᱞᱳᱢᱤᱴᱟᱨ ᱥᱟᱺᱜᱤᱧ ᱩᱱᱠᱩ ᱠᱚ ᱤᱫᱤ ᱠᱟᱜ ᱠᱚᱣᱟ ᱟᱨ ᱢᱤᱫᱴᱮᱱ ᱜᱟᱹᱰᱭᱟᱹ ᱨᱮ ᱩᱱᱠᱩ ᱠᱚ ᱜᱤᱰᱤ ᱠᱟᱜ ᱠᱚᱣᱟ᱾ ᱱᱚᱣᱟ ᱜᱷᱚᱴᱚᱱᱟ ᱫᱚ ᱩᱱᱤ ᱚᱠᱚᱭ ᱫᱚ ᱥᱳᱱᱩ ᱩᱨᱟᱹᱣ, ᱩᱱᱤ ᱠᱚᱲᱟ ᱜᱤᱫᱽᱨᱟᱹ 16 ᱵᱚᱪᱷᱚᱨ ᱨᱮ, ᱩᱱᱤ ᱫᱚ ᱱᱚᱣᱟ ᱡᱚᱛᱚ ᱚᱱᱟ ᱛᱟᱢᱟᱥᱟᱭ ᱧᱮᱞᱮᱫ ᱛᱟᱦᱮᱸᱫ᱾ ᱟᱨ ᱱᱚᱣᱟ ᱛᱟᱢᱟᱥᱟᱭ ᱧᱮᱞ ᱠᱮᱫᱟ᱾ ᱟᱨ ᱧᱮᱞ ᱠᱟᱛᱮᱫ ᱩᱱᱤ ᱟᱹᱰᱤ ᱟᱸᱴᱮ ᱥᱮᱸᱜᱮᱫ ᱮᱱᱟ᱾ ᱥᱮᱸᱜᱮᱫ ᱠᱟᱛᱮᱫ ᱩᱱᱤ ᱚᱠᱟᱭ ᱵᱩᱡᱷᱟᱹᱣᱟ ᱚᱠᱟ ᱵᱟᱝ, ᱚᱱᱟ ᱪᱮᱫ ᱜᱮ ᱵᱟᱭ ᱦᱩᱫᱤᱥ ᱫᱟᱲᱮᱭᱟᱫᱟ᱾ ᱛᱚ ᱢᱤᱫᱴᱮᱱ ᱟᱭᱳ ᱦᱚᱲ ᱚᱸᱰᱮᱭ ᱧᱟᱢ ᱠᱮᱫᱮᱭᱟ᱾ ᱟᱨ ᱧᱟᱢ ᱠᱟᱛᱮ ᱢᱮᱛᱟᱣᱟᱫᱮᱭᱟ, "ᱟᱢ ᱢᱮᱱ ᱱᱚᱸᱰᱮ ᱠᱷᱚᱱ ᱫᱟᱹᱲ ᱢᱮ, ᱟᱨ ᱵᱟᱝᱠᱷᱟᱱ ᱟᱢ ᱦᱚᱸ ᱠᱚ ᱜᱚᱡ ᱢᱮᱭᱟ᱾" ᱛᱚᱵᱮ ᱠᱷᱟᱱ ᱩᱱᱤ ᱜᱤᱫᱽᱨᱟᱹ ᱱᱚᱣᱟ ᱠᱟᱛᱷᱟᱭ ᱟᱸᱡᱚᱢ ᱠᱮᱫ ᱠᱷᱟᱡ ᱩᱱᱤ ᱛᱚᱵᱮ ᱚᱸᱰᱮ ᱠᱷᱚᱡ ᱮ ᱫᱟᱹᱲ ᱠᱮᱫᱟ᱾ ᱟᱨ ᱚᱸᱰᱮ ᱠᱷᱚᱱ ᱫᱟᱹᱲ ᱠᱟᱛᱮ ᱟᱠᱚᱨᱮᱱ ᱯᱮᱲᱟ ᱚᱲᱟᱜ ᱮ ᱫᱟᱹᱲ ᱤᱫᱤ ᱠᱮᱫᱟ᱾ ᱟᱨ ᱱᱚᱝᱠᱟ ᱞᱮᱠᱟᱛᱮ ᱩᱱᱤ ᱜᱤᱫᱽᱨᱟᱹᱭ ᱵᱟᱪᱞᱟᱣ ᱮᱱᱟ᱾ ᱱᱚᱣᱟ ᱜᱷᱚᱴᱚᱱᱟ ᱵᱟᱰᱟᱭ ᱠᱟᱛᱮ ᱯᱩᱞᱤᱥ ᱫᱚᱠᱚ ᱚᱸᱰᱮ ᱠᱚ ᱦᱮᱡ ᱮᱱᱟ ᱟᱨ ᱚᱸᱰᱮ ᱯᱩᱨᱟᱹ ᱠᱚ ᱪᱷᱟᱯᱟ ᱢᱟᱨᱮ ᱠᱮᱫᱟ᱾ ᱪᱷᱟᱯᱟ ᱢᱟᱨᱮ ᱠᱟᱛᱮ ᱚᱸᱰᱮ ᱚᱱᱟ ᱟᱛᱳ ᱨᱮ ᱢᱤᱫᱴᱟᱝ ᱦᱚᱲ ᱦᱚᱸ ᱵᱟᱠᱚ ᱧᱟᱢ ᱞᱮᱫ ᱠᱚᱣᱟ᱾ ᱩᱱᱠᱩ ᱡᱚᱛᱚ ᱚᱱᱟ ᱟᱛᱳ ᱨᱮᱱ ᱯᱚᱨᱤᱵᱟᱨ ᱥᱩᱫᱷᱟᱹ ᱚᱲᱟᱜ ᱠᱚ ᱠᱷᱟᱹᱞᱤ ᱠᱟᱛᱮᱫ ᱩᱱᱠᱩ ᱡᱚᱛᱚ ᱠᱚ ᱧᱤᱨ ᱵᱟᱹᱜᱤ ᱠᱟᱣᱫᱟ ᱟᱛᱳ᱾ ᱟᱨ ᱩᱱᱠᱩ ᱚᱸᱰᱮ ᱪᱷᱟᱱᱵᱤᱱ ᱠᱟᱛᱮᱫ ᱢᱤᱫᱴᱮᱱ ᱥᱮᱛᱟ ᱢᱟᱫᱽᱫᱷᱚᱢ ᱛᱮ ᱚᱱᱟ ᱩᱱᱠᱩ ᱠᱚ ᱥᱮᱸᱫᱽᱨᱟ ᱠᱚ ᱮᱦᱚᱵ ᱮᱱᱟ᱾ ᱟᱨ ᱥᱮᱸᱫᱽᱨᱟ ᱥᱮᱸᱫᱽᱨᱟ ᱛᱮ ᱩᱱᱠᱩ ᱫᱚ ᱚᱱᱟ ᱜᱟᱹᱰᱭᱟᱹ ᱴᱷᱮᱡ ᱠᱚ ᱪᱟᱞᱟᱣᱱᱟ ᱟᱨ ᱜᱟᱹᱰᱭᱟᱹ ᱴᱷᱮᱱ ᱩᱱᱠᱩ ᱡᱚᱛᱚ ᱠᱚ ᱧᱟᱢ ᱠᱮᱫ ᱠᱚᱣᱟ᱾ ᱟᱨ ᱧᱟᱢ ᱠᱟᱛᱮᱫ ᱩᱱᱠᱩ ᱠᱚ ᱤᱫᱤ ᱠᱮᱫ ᱠᱚᱣᱟ᱾ ᱛᱚᱵᱮ ᱠᱷᱟᱱ ᱱᱚᱣᱟ ᱚᱠᱟ ᱴᱨᱟᱠᱴᱚᱨ ᱛᱮ ᱩᱱᱠᱩ ᱠᱚ ᱤᱫᱤ ᱞᱮᱫ ᱠᱚ, ᱚᱱᱟ ᱴᱨᱟᱠᱴᱚᱨ ᱦᱚᱸᱠᱚ ᱡᱚᱵᱚᱛ ᱟᱠᱟᱫᱟ᱾ ᱟᱨ ᱥᱟᱶᱛᱮ ᱚᱱᱟ ᱴᱨᱟᱠᱴᱚᱨ ᱨᱮᱱ ᱚᱠᱚᱭ ᱢᱟᱹᱞᱤᱠ ᱠᱟᱱᱟᱭ, ᱚᱱᱟ ᱜᱟᱹᱰᱤ ᱨᱮᱱ ᱚᱠᱚᱭᱴᱟᱜ ᱢᱟᱹᱞᱤᱠ ᱠᱟᱱᱟᱭ, ᱳᱱᱟᱨ ᱠᱟᱱᱟᱭ, ᱩᱱᱤ ᱦᱚᱸᱠᱚ ᱥᱟᱵ ᱠᱮᱫᱮᱭᱟ᱾ ᱟᱨ ᱥᱟᱶ ᱥᱟᱶᱛᱮ ᱯᱮ ᱦᱚᱲ ᱠᱚ ᱥᱟᱵ ᱟᱠᱟᱫ ᱠᱚᱣᱟ᱾ ᱟᱨ ᱯᱩᱨᱟᱹ ᱚᱱᱟ ᱢᱟᱢᱞᱟ ᱨᱮ ᱯᱩᱨᱟᱹ ᱪᱷᱟᱯᱟᱢᱟᱨᱤ ᱪᱟᱞᱟᱜ ᱠᱟᱱᱟ, ᱢᱮᱱᱠᱷᱟᱱ ᱚᱸᱰᱮ ᱚᱱᱟ ᱟᱛᱳ ᱨᱮ ᱡᱚᱛᱚ ᱦᱚᱲ ᱠᱚ ᱧᱤᱨ ᱵᱟᱹᱜᱤ ᱠᱟᱣᱫᱟ ᱚᱲᱟᱜ, ᱚᱸᱰᱮ ᱢᱤᱫ ᱦᱚᱲ ᱦᱚᱸ ᱵᱟᱹᱱᱩᱜ ᱠᱚᱣᱟ᱾ ᱛᱚᱵᱮ ᱟᱵᱚ ᱵᱚᱱ ᱦᱩᱫᱤᱥᱟ, ᱱᱚᱝᱠᱟᱱᱟᱜ ᱜᱷᱚᱴᱱᱟ, ᱱᱩᱱᱟᱹᱜ ᱵᱟᱹᱲᱤᱡ ᱜᱷᱚᱴᱱᱟ, ᱱᱩᱱᱟᱹᱜ ᱫᱟᱭᱟ, ᱱᱩᱱᱟᱹᱜ ᱫᱟᱨᱫᱽᱱᱟᱠ ᱜᱷᱚᱴᱱᱟ ᱜᱷᱟᱴᱟᱜ ᱠᱟᱱᱟ ᱡᱮ ᱟᱡ ᱢᱚᱛᱚ ᱩᱱᱤ ᱜᱤᱫᱽᱨᱟᱹᱭ ᱥᱟᱨᱮᱡ ᱮᱱᱟ 16 ᱵᱚᱪᱷᱚᱨ ᱨᱮ᱾ ᱡᱚᱛᱚ ᱯᱚᱨᱤᱵᱟᱨ, ᱢᱮᱛᱟᱜ ᱢᱮ, ᱟᱡ ᱵᱟᱵᱟ, ᱟᱡ ᱜᱚᱜᱚ, ᱟᱡ ᱜᱚᱲᱚᱢ ᱟᱭᱳ ᱟᱨ ᱟᱡ ᱫᱟᱫᱟ, ᱟᱡ ᱦᱤᱞᱤ, ᱡᱚᱛᱚ ᱠᱚ ᱪᱟᱵᱟᱭᱮᱱᱟ, ᱟᱡ ᱢᱚᱛᱚ ᱜᱮ ᱥᱟᱨᱮᱡ ᱮᱱᱟ᱾ ᱱᱩᱱᱟᱹᱜ ᱫᱟᱨᱫᱽᱱᱟᱠ ᱜᱷᱚᱴᱱᱟ, ᱩᱱᱤᱭᱟᱜ ᱢᱚᱱᱮ ᱨᱮ ᱪᱮᱫ ᱞᱮᱠᱟ ᱵᱩᱡᱷᱟᱹᱜ ᱠᱟᱱᱟ? ᱟᱫᱚ ᱱᱤᱛ ᱨᱮᱦᱚᱸ ᱱᱚᱣᱟ ᱟᱹᱫᱤᱵᱟᱹᱥᱤ ᱥᱚᱢᱟᱡᱽ ᱨᱮ ᱱᱚᱝᱠᱟᱱᱟᱜ ᱚᱱᱫᱷᱵᱤᱥᱣᱟᱥ ᱢᱮᱱᱟᱜᱼᱟ, ᱟᱨ ᱱᱚᱣᱟ ᱚᱱᱫᱷᱵᱤᱥᱣᱟᱥ ᱪᱚᱞᱛᱮ ᱛᱮ ᱱᱤᱛ ᱦᱚᱸ ᱱᱚᱝᱠᱟᱱᱟᱜ ᱜᱷᱚᱴᱱᱟ ᱜᱷᱟᱴᱟᱜ ᱠᱟᱱᱟ᱾ ᱛᱚᱵᱮ ᱠᱷᱟᱱ ᱤᱧ ᱫᱚ ᱱᱤᱭᱟᱹᱜᱤᱧ ᱢᱮᱱᱟ, ᱥᱟᱱᱟᱢ ᱫᱤᱥᱚᱢ ᱯᱮᱲᱟ ᱠᱚ ᱱᱚᱣᱟ ᱚᱱᱫᱷᱵᱤᱥᱣᱟᱥ ᱠᱷᱚᱡ ᱫᱚ ᱵᱚᱱ ᱩᱰᱩᱠᱚᱜᱼᱟ ᱟᱨ ᱱᱤᱛᱟᱜ ᱡᱩᱜᱽ ᱨᱮ ᱱᱚᱣᱟ ᱱᱟᱣᱟ ᱢᱟᱨᱥᱟᱞ ᱥᱮᱫ ᱵᱚᱱ ᱦᱤᱡᱩᱜᱼᱟ᱾ ᱟᱨ ᱛᱤᱱ ᱦᱟᱹᱵᱤᱡ ᱱᱚᱣᱟ ᱚᱱᱫᱷᱵᱤᱥᱣᱟᱥ ᱨᱮᱜᱮ ᱵᱚᱱ ᱛᱟᱦᱮᱱᱟ, ᱩᱱ ᱦᱟᱹᱵᱤᱡ ᱱᱚᱣᱟ ᱥᱚᱢᱟᱡᱽ ᱨᱮ ᱢᱟᱨᱟᱝ ᱢᱟᱨᱟᱝ ᱜᱷᱚᱴᱱᱟ ᱜᱷᱟᱴᱟᱜ ᱠᱟᱱᱟ᱾ ᱟᱨ ᱱᱚᱣᱟ ᱱᱚᱝᱠᱟᱱᱟᱜ ᱜᱷᱚᱴᱱᱟ ᱥᱮ ᱱᱚᱝᱠᱟᱱᱟᱜ ᱚᱱᱫᱷᱵᱤᱥᱣᱟᱥ ᱛᱮᱦᱮᱧ ᱟᱹᱫᱤᱵᱟᱹᱥᱤ ᱥᱚᱢᱟᱡᱽ ᱪᱮᱛᱟᱱ ᱨᱮᱜᱮ ᱢᱮᱱᱟᱜᱼᱟ᱾ ᱟᱨ ᱟᱹᱫᱤᱵᱟᱹᱥᱤ ᱥᱚᱢᱟᱡᱽ ᱪᱮᱛᱟᱱ ᱨᱮᱜᱮ ᱰᱷᱮᱨ ᱢᱮᱱᱟᱜ ᱛᱮ ᱱᱚᱣᱟ ᱠᱚ ᱢᱟᱨᱟᱝ ᱢᱟᱨᱟᱝ ᱜᱷᱚᱴᱱᱟ ᱟᱹᱫᱤᱵᱟᱹᱥᱤ ᱪᱮᱛᱟᱱ ᱨᱮᱜᱮ ᱦᱩᱭᱩᱜᱚᱜ ᱠᱟᱱᱟ᱾ ᱟᱫᱚ ᱱᱚᱣᱟ ᱠᱚ ᱜᱷᱚᱴᱱᱟ ᱠᱷᱚᱡ ᱵᱟᱧᱪᱟᱣ ᱞᱟᱹᱜᱤᱫ ᱛᱮ ᱥᱮ ᱱᱚᱣᱟ ᱠᱚ ᱜᱷᱚᱴᱱᱟ ᱟᱞᱚ ᱦᱩᱭᱩᱜ ᱢᱟ, ᱚᱱᱟ ᱞᱟᱹᱜᱤᱫ ᱛᱮ ᱟᱨ ᱱᱚᱣᱟ ᱚᱱᱫᱷᱵᱤᱥᱣᱟᱥ ᱠᱷᱚᱡ ᱵᱚᱱ ᱩᱰᱩᱠᱚᱜ ᱢᱟ ᱟᱨ ᱱᱚᱣᱟ ᱢᱟᱨᱥᱟᱞ ᱥᱮᱫ ᱵᱚᱱ ᱵᱮᱸᱜᱮᱫ ᱢᱟ᱾ ᱱᱚᱣᱟ ᱫᱩᱱᱤᱭᱟᱹ ᱛᱤᱱᱟᱹᱜ ᱟᱸᱴ ᱢᱟᱨᱥᱟᱞ ᱮᱱᱟ᱾ ᱛᱚᱵᱮ ᱠᱷᱟᱱ ᱱᱚᱣᱟ ᱜᱷᱚᱴᱱᱟ ᱟᱸᱡᱚᱢ ᱠᱟᱛᱮ ᱥᱟᱱᱟᱢ ᱫᱤᱥᱚᱢ ᱯᱮᱲᱟ ᱠᱚᱜᱮ ᱟᱯᱮᱭᱟᱜ ᱢᱚᱱᱮ ᱨᱮ, ᱟᱯᱮᱭᱟᱜ ᱡᱤᱣᱤ ᱨᱮ, ᱟᱯᱮᱭᱟᱜ ᱠᱚᱲᱟᱢ ᱪᱮᱫ ᱞᱮᱠᱟ ᱞᱚᱞᱚᱜ ᱠᱟᱱᱟ, ᱪᱮᱫ ᱞᱮᱠᱟ ᱞᱚᱜ ᱠᱟᱱᱟ ᱟᱯᱮᱭᱟᱜ ᱢᱚᱱᱮ, ᱥᱮ ᱟᱯᱮ ᱚᱠᱟ ᱞᱮᱠᱟ ᱯᱮ ᱵᱩᱡᱷᱟᱹᱣ ᱫᱟ, ᱚᱱᱟ ᱦᱤᱥᱟᱹᱵ ᱛᱮ ᱱᱚᱣᱟ ᱠᱚᱢᱮᱱᱴ ᱠᱟᱛᱮ ᱟᱯᱮᱭᱟᱜ ᱵᱤᱪᱟᱹᱨ ᱱᱚᱣᱟ ᱟᱫᱷᱟᱨ ᱛᱮ ᱟᱯᱮ ᱮᱢ ᱛᱟᱵᱚᱱ ᱯᱮ᱾ ᱛᱚᱵᱮ ᱠᱷᱟᱱ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱡᱩᱫᱤ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ ᱟᱨ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱥᱟᱱᱟᱢ ᱫᱤᱥᱚᱢ ᱨᱮᱱ ᱱᱚᱣᱟ ᱥᱟᱸᱫᱮᱥ ᱥᱮᱴᱮᱨ ᱟᱠᱚ᱾ ᱟᱨ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟᱱᱟᱜ ᱠᱷᱚᱵᱚᱨ ᱞᱟᱹᱭ ᱛᱮᱜᱮ ᱟᱯᱮ ᱠᱚ ᱥᱟᱢᱟᱝ ᱨᱮᱧ ᱥᱚᱫᱚᱨᱚᱜ ᱟᱹᱧ, ᱦᱤᱡᱩᱜᱼᱟ᱾ ᱢᱟ ᱛᱤᱦᱤᱧ ᱫᱚ ᱤᱱᱟᱹᱜ ᱜᱮ᱾ ᱢᱟ ᱟᱯᱮ ᱴᱷᱮᱱ ᱠᱷᱚᱱ ᱵᱤᱫᱟᱹᱭ ᱦᱟᱛᱟᱣ ᱫᱟ᱾ ᱢᱩᱪᱟᱹᱫ ᱨᱮ ᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾